ᱛᱮᱦᱮᱧᱟᱜ ᱠᱟᱹᱦᱱᱤ ᱨᱮᱱᱟᱜ ᱧᱩᱛᱩᱢ ᱜᱚᱝ᱾ ᱚᱞ ᱟᱠᱟᱫᱟᱭ ᱚᱱᱚᱱᱛᱚ ᱠᱩᱢᱟᱨ ᱥᱚᱨᱮᱱ᱾ "ᱮ ᱭᱩ, ᱭᱩ!" ᱦᱚᱦᱚ ᱦᱚᱦᱚ ᱛᱮ ᱠᱩᱞᱦᱤ ᱥᱮᱫ ᱠᱷᱚᱱ ᱵᱟᱠᱷᱳᱞᱮ ᱵᱚᱞᱚᱭᱮᱱᱟ ᱴᱤᱠᱞᱤ᱾ ᱴᱤᱠᱞᱤ ᱫᱚ ᱢᱤᱫ ᱦᱟᱨᱟ ᱛᱚᱨᱟ ᱡᱩᱣᱟᱹᱱ ᱠᱩᱲᱤ ᱜᱤᱫᱽᱨᱟᱹ᱾ ᱞᱮᱜᱮᱡ ᱞᱟᱣᱟᱨ ᱯᱚᱦᱟᱞ ᱦᱚᱲᱢᱚ ᱛᱟᱭ, ᱞᱩᱴᱤ ᱨᱮ ᱢᱮᱫ ᱠᱚᱡ ᱞᱟᱸᱫᱟ᱾ ᱛᱟᱲᱟᱢ ᱨᱮ ᱞᱟᱜᱽᱲᱮ ᱞᱳᱦᱳᱠ, ᱢᱩᱠᱷᱟᱹᱱ ᱨᱮ ᱨᱟᱹᱥᱠᱟᱹ ᱨᱮᱭᱟᱜ ᱛᱮᱨᱫᱮᱡ ᱟᱦᱞᱟ᱾ ᱚᱲᱟᱜ ᱠᱚᱫᱚ ᱥᱤᱧ ᱜᱮᱭᱟ᱾ ᱚᱠᱟᱛᱮᱭ ᱥᱮᱱ ᱮᱱᱟ ᱵᱷᱟᱞᱟ? ᱛᱟᱦᱞᱮ ᱠᱤ ᱫᱟᱜ ᱞᱩᱭ ᱥᱮᱱ ᱟᱠᱟᱱᱟ? ᱩᱭᱦᱟᱹᱨ ᱠᱮᱫᱟᱭ ᱴᱤᱠᱞᱤ᱾ ᱫᱟᱠᱟ ᱚᱲᱟᱜ ᱡᱷᱤᱡ ᱠᱟᱛᱮ ᱧᱮᱞ ᱠᱮᱫᱟᱭ, ᱴᱷᱤᱞᱤ ᱠᱚᱫᱚ ᱯᱮᱨᱮᱡ ᱜᱮᱭᱟ᱾ ᱵᱟᱦᱨᱮ ᱴᱷᱤᱞᱤ ᱦᱚᱸ ᱯᱮᱨᱮᱡ ᱜᱮᱭᱟ᱾ ᱛᱚᱵᱮ ᱯᱟᱞᱮᱱ ᱵᱟᱲᱜᱮ ᱥᱮᱫ ᱨᱮ ᱢᱮᱱᱟᱭᱟ᱾ ᱱᱚᱝᱠᱟ ᱢᱚᱱᱮ ᱠᱟᱛᱮ ᱵᱟᱲᱜᱮ ᱥᱮᱫ ᱮ ᱩᱰᱩᱠ ᱮᱱᱟ᱾ ᱵᱟᱲᱜᱮ ᱥᱮᱫ ᱪᱟᱞᱟᱣ ᱠᱟᱛᱮ ᱟᱨᱦᱚᱸ ᱦᱚᱦᱚ ᱠᱮᱫᱟᱭ, "ᱭᱩ, ᱮ ᱭᱩ, ᱭᱩ ᱜᱳ!" ᱴᱤᱠᱞᱤᱭᱟᱜ ᱦᱚᱦᱚ ᱟᱲᱟᱝ ᱛᱮ ᱜᱩᱨᱤᱡ ᱢᱟᱫᱮ ᱨᱮ ᱯᱟᱥᱠᱟᱭᱮᱫ ᱥᱤᱢ ᱮᱸᱜᱟ ᱟᱨ ᱢᱤᱫ ᱡᱟᱸᱜᱟ ᱛᱮᱭ ᱛᱤᱸᱜᱩ ᱞᱮᱱ ᱥᱤᱢ ᱥᱟᱺᱰᱤ ᱪᱚᱢᱠᱟᱣ ᱠᱟᱛᱮ ᱠᱤᱱ ᱠᱷᱟᱴᱠᱷᱟᱴᱟᱣ ᱜᱚᱫ ᱮᱱᱟ᱾ ᱵᱟᱲᱜᱮ ᱥᱤᱢᱟᱹ ᱡᱟᱹᱱᱩᱢ ᱫᱟᱨᱮ ᱰᱟᱹᱨ ᱨᱮ ᱪᱮᱨᱚ ᱵᱮᱨᱚᱜ ᱠᱟᱱ ᱵᱚᱱᱟ ᱪᱮᱬᱮ ᱦᱚᱸᱠᱤᱱ ᱩᱰᱟᱹᱣ ᱮᱱᱟ᱾ ᱵᱟᱲᱜᱮ ᱢᱩᱪᱟᱹᱫ ᱥᱮᱫ ᱨᱮ ᱚᱠᱚᱭ ᱨᱮᱱ ᱢᱮᱨᱚᱢ ᱮᱸᱜᱟ ᱪᱚᱭ ᱟᱹᱛᱤᱧ ᱡᱚᱝ ᱠᱟᱱ ᱛᱟᱦᱮᱸᱫ, ᱩᱱᱤ ᱦᱚᱸ ᱟᱹᱛᱤᱧ ᱛᱷᱤᱨ ᱠᱟᱛᱮ ᱱᱚᱛᱮᱭ ᱠᱚᱭᱚᱜ ᱠᱮᱫᱟ᱾ ᱵᱟᱝ, ᱱᱚᱛᱮ ᱨᱮᱦᱚᱸ ᱟᱡ ᱟᱭᱳ ᱫᱚ ᱵᱟᱹᱱᱩᱜ ᱜᱮᱭᱟ᱾ ᱴᱤᱠᱞᱤ ᱚᱲᱟᱜ ᱥᱮᱫ ᱜᱮᱭ ᱨᱩᱣᱟᱹᱲ ᱞᱟᱹᱜᱤᱫᱚᱜ ᱠᱟᱱᱟ᱾ ᱱᱚᱝᱠᱟᱱ ᱚᱠᱛᱚ ᱢᱩᱜᱽᱞᱤ ᱛᱟᱠᱚᱣᱟᱜ ᱚᱲᱟᱜ ᱥᱮᱫ ᱠᱷᱚᱱ ᱟᱹᱰᱤ ᱦᱚᱲᱟᱜ ᱦᱟᱫ ᱦᱟᱫ ᱠᱷᱟᱫ ᱠᱷᱟᱫ ᱞᱟᱸᱫᱟ ᱟᱸᱡᱚᱢ ᱮᱱᱟ᱾ ᱢᱩᱜᱽᱞᱤ ᱫᱚ ᱴᱤᱠᱞᱤ ᱟᱡ ᱢᱟᱨᱟᱝᱵᱟ ᱦᱚᱯᱚᱱ ᱮᱨᱟ᱾ ᱩᱱᱠᱩᱣᱟᱜ ᱚᱲᱟᱜ ᱦᱚᱸ ᱟᱠᱚ ᱚᱲᱟᱜ ᱯᱟᱱᱛᱮ ᱨᱮᱜᱮ᱾ ᱛᱟᱦᱞᱮ ᱠᱤ ᱟᱡ ᱟᱭᱳ ᱫᱚ ᱩᱱᱠᱩ ᱥᱮᱫ ᱨᱮᱜᱮ ᱢᱮᱱᱟᱭᱟ? ᱱᱚᱝᱠᱟ ᱢᱚᱱᱮ ᱠᱟᱛᱮ ᱩᱱᱠᱩ ᱥᱮᱫ ᱜᱮᱭ ᱢᱚᱦᱰᱟᱭᱮᱱᱟ ᱴᱤᱠᱞᱤ᱾ ᱢᱩᱜᱽᱞᱤ ᱛᱟᱠᱚᱣᱟᱜ ᱰᱷᱤᱝᱠᱤ ᱢᱮᱞᱟ᱾ ᱟᱛᱳ ᱨᱮ ᱦᱳᱲᱳ ᱞᱟᱹᱦᱩᱫ ᱢᱮᱥᱤᱱ ᱢᱮᱱᱟᱜ ᱛᱮ ᱱᱮᱛᱟᱨ ᱰᱷᱤᱝᱠᱤ ᱫᱚ ᱵᱟᱹᱱᱩᱜᱼᱟ᱾ ᱛᱚᱵᱮ ᱰᱷᱤᱝᱠᱤ ᱢᱮᱞᱟ ᱧᱩᱛᱩᱢ ᱫᱚ ᱢᱮᱱᱟᱜ ᱟᱠᱟᱫ ᱜᱮᱭᱟ᱾ ᱱᱚᱰᱮ ᱜᱮ ᱟᱭᱢᱟ ᱦᱚᱲ ᱠᱚ ᱡᱟᱣᱨᱟ ᱟᱠᱟᱱᱟ᱾ ᱡᱮᱞᱮᱠᱟ ᱢᱮᱱᱟᱭᱟ ᱵᱚᱭᱚᱞ ᱦᱟᱛᱚᱢ, ᱴᱩᱱᱟᱹᱫᱟ ᱵᱟᱹᱦᱩ ᱟᱨ ᱦᱟᱱᱠᱩ ᱦᱩᱰᱤᱧ ᱚᱲᱟᱜ ᱠᱚᱨᱮᱱ ᱦᱚᱯᱚᱱ ᱟᱭᱳ ᱛᱟᱹᱠᱤᱱ᱾ ᱱᱚᱛᱮ ᱟᱡ ᱢᱟᱨᱟᱝ ᱟᱭᱳ ᱟᱨ ᱟᱡ ᱟᱭᱳ ᱛᱟᱹᱠᱤᱱ ᱦᱚᱸ ᱢᱮᱱᱟᱜ ᱟᱠᱟᱫ ᱠᱤᱱᱟ᱾ ᱴᱩᱱᱟᱹᱫᱟ ᱵᱟᱹᱦᱩ ᱫᱚ ᱵᱚᱭᱚᱞ ᱦᱟᱛᱚᱢ ᱨᱮᱱ ᱥᱮᱭ ᱜᱚᱥᱮᱡᱮᱫ ᱠᱚᱣᱟ᱾ ᱦᱚᱯᱚᱱ ᱟᱭᱳ ᱫᱚ ᱨᱟᱢᱟᱭ ᱜᱮᱫᱮᱫ ᱛᱟᱭᱟ, ᱢᱟᱨᱟᱝ ᱟᱭᱳ ᱫᱚ ᱯᱟᱹᱴᱭᱟᱹ ᱜᱟᱞᱟᱝ ᱠᱟᱱᱟ᱾ ᱟᱨ ᱠᱚᱫᱚ ᱮᱠᱮᱱ ᱜᱮᱠᱚ ᱫᱩᱲᱩᱵ ᱟᱠᱟᱱ ᱛᱮ ᱛᱷᱩᱛᱤ ᱜᱟᱞᱢᱟᱨᱟᱣ ᱫᱟᱠᱚ᱾ ᱛᱷᱩᱛᱤ ᱜᱟᱞᱢᱟᱨᱟᱣ ᱫᱚ ᱢᱤᱫ ᱴᱷᱮᱱ ᱮᱦᱚᱵ ᱠᱟᱛᱮ ᱟᱨ ᱢᱤᱫ ᱴᱷᱮᱱ ᱪᱟᱵᱟᱜ ᱠᱟᱱᱟ᱾ ᱟᱨᱦᱚᱸ ᱢᱤᱫ ᱴᱷᱮᱱ ᱠᱚ ᱮᱦᱚᱵ ᱮᱫᱟ᱾ ᱞᱟᱸᱫᱟ ᱟᱱᱟᱜ ᱠᱟᱛᱷᱟ ᱨᱮᱫᱚ ᱢᱤᱫ ᱛᱮ ᱡᱚᱛᱚ ᱦᱚᱲ ᱦᱟᱫ ᱦᱟᱫ ᱠᱷᱟᱫ ᱠᱷᱟᱫ ᱠᱚ ᱞᱟᱸᱫᱟᱭᱮᱫᱟ᱾ ᱱᱚᱝᱠᱟ ᱨᱚᱲ ᱞᱟᱸᱫᱟ ᱛᱷᱩᱛᱤ ᱜᱟᱞᱢᱟᱨᱟᱣ ᱛᱮ ᱮᱢᱚᱱ ᱠᱚ ᱜᱷᱳᱨ ᱟᱠᱟᱱᱟ, ᱮᱴᱟᱜ ᱥᱮᱱᱚᱜ ᱪᱮᱫ ᱦᱚᱸ ᱟᱠᱚᱣᱟᱜ ᱞᱩᱛᱩᱨ ᱨᱮᱫᱚ ᱵᱟᱝ ᱵᱚᱞᱚᱱ ᱠᱟᱱᱟ᱾ ᱚᱱᱟᱛᱮ ᱴᱤᱠᱞᱤᱭᱟᱜ ᱦᱚᱦᱚ ᱦᱚᱸ ᱵᱟᱝ ᱠᱚ ᱟᱸᱡᱚᱢ ᱟᱠᱟᱫᱟ᱾ ᱱᱩᱠᱩ ᱴᱷᱮᱱ ᱦᱮᱡ ᱥᱩᱨ ᱠᱟᱛᱮ ᱴᱤᱠᱞᱤ ᱞᱟᱹᱭ ᱠᱮᱫᱟᱭ, "ᱦᱮᱸᱫᱟᱭᱩ, ᱪᱮᱫᱟᱜ ᱵᱟᱝᱯᱮ ᱜᱚᱝᱤᱧ ᱠᱟᱱᱟ?" ᱩᱱᱤᱭᱟᱜ ᱱᱚᱣᱟ ᱠᱟᱛᱷᱟ ᱟᱸᱡᱚᱢ ᱠᱟᱛᱮ ᱥᱟᱱᱟᱢ ᱠᱚ ᱛᱷᱤᱨ ᱛᱷᱟᱨ ᱮᱱᱟ᱾ ᱠᱚᱯᱚᱭᱚᱜ ᱟᱱᱟ ᱠᱚ᱾ ᱢᱤᱫ ᱜᱷᱟᱹᱲᱤᱡ ᱛᱟᱭᱚᱢ ᱢᱟᱨᱟᱝ ᱟᱭᱳᱭ ᱞᱟᱹᱭ ᱠᱮᱫᱟ, "ᱚᱱᱟ ᱜᱮᱛᱚ ᱵᱤᱴᱤ, ᱢᱟᱥᱮ, ᱯᱮᱲᱟ ᱵᱟᱝ ᱠᱚ ᱠᱷᱚᱡᱽ ᱞᱮᱠᱷᱟᱱ ᱚᱠᱚᱭ ᱴᱷᱮᱱ ᱫᱚᱞᱮ ᱜᱚᱝ ᱢᱮᱭᱟ?" ᱟᱨᱦᱚᱸ ᱦᱚᱯᱚᱱ ᱟᱭᱳᱭ ᱞᱟᱹᱭ ᱡᱩᱴᱤᱡ ᱠᱮᱫᱟ, "ᱦᱟᱱᱠᱩ ᱫᱤᱠᱩ ᱠᱷᱟᱱ ᱫᱚ..." ᱠᱟᱛᱷᱟ ᱟᱹᱣᱨᱤ ᱢᱩᱪᱟᱹᱫ ᱨᱮᱜᱮ ᱴᱤᱠᱞᱤ ᱞᱟᱹᱭ ᱜᱚᱫ ᱠᱮᱫᱟᱭ, "ᱫᱷᱮᱴ, ᱤᱧ ᱫᱚ ᱚᱱᱟᱧ ᱞᱟᱹᱭᱮᱫ ᱛᱮ? ᱛᱚᱵᱮ ᱮᱱᱟᱱ ᱠᱷᱚᱱᱤᱧ ᱦᱚᱦᱚ ᱵᱟᱲᱟᱭᱮᱫᱟ, ᱜᱚᱝ ᱜᱮ ᱵᱟᱝ ᱯᱮ ᱜᱚᱝ ᱤᱧ ᱠᱟᱱᱟ᱾ ᱳ ᱡᱟᱞᱟ, ᱟᱞᱮ ᱫᱚᱞᱮ ᱢᱮᱱ ᱮᱫᱟ..." ᱟᱫᱚ ᱡᱷᱚᱛᱚ ᱦᱚᱲ ᱦᱟᱫ ᱦᱟᱫ ᱠᱷᱟᱫ ᱠᱷᱟᱫ ᱠᱚ ᱞᱟᱸᱫᱟ ᱠᱮᱫᱟ᱾